ᱧᱮᱞ ᱮᱫᱟ, ᱥᱟᱶᱛᱟ ᱫᱩᱞᱟᱹᱲ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱤᱧ ᱥᱤᱞᱟᱹ ᱵᱟᱹ ᱵᱟᱠᱷᱨᱟ ᱞᱮ ᱮᱢᱟᱭ ᱠᱟᱱᱟ, ᱛᱚ ᱛᱮᱦᱮᱧ ᱞᱮ ᱪᱟᱞᱟᱜ ᱠᱟᱱᱟ ᱜᱷᱟᱴ ᱛᱮ, ᱛᱚ ᱵᱚᱱ ᱧᱮᱞ ᱫᱟᱲᱮᱭᱟᱜ ᱠᱟᱱᱟ ᱛᱷᱚᱲᱟ ᱡᱷᱟᱹᱞ ᱧᱚᱜ ᱨᱮ ᱢᱤᱱᱟᱹᱧᱟ ᱤᱧ ᱫᱚ᱾ ᱟᱫᱚ ᱤᱧ ᱵᱷᱤᱰᱤᱭᱳ ᱜᱤᱧ ᱩᱫᱩᱜ ᱟᱵᱚᱱ ᱠᱟᱱᱟ, ᱧᱮᱞ ᱛᱟᱵᱚᱱ ᱯᱮ ᱟᱵᱚᱣᱟᱜ ᱥᱟᱱᱛᱟᱲ ᱨᱮᱱᱟᱜ ᱟᱹᱨᱤᱪᱟᱹᱞᱤ ᱛᱤᱱᱟᱹᱜ ᱪᱮᱦᱨᱟ ᱥᱮ ᱟᱹᱰᱤ ᱱᱟᱯᱟᱭ᱾ ᱟᱨ ᱛᱷᱚᱲᱟ ᱞᱮᱴ ᱧᱚᱜ ᱦᱩᱭᱱᱟ, ᱵᱩᱡᱷᱟᱹᱜ ᱠᱟᱱ ᱜᱮᱭᱟᱢ ᱛᱚ ᱢᱟᱹᱡᱷᱤ ᱯᱟᱨᱟᱱᱤᱠ ᱛᱷᱚᱲᱟ ᱠᱷᱚᱨᱟ ᱟᱨᱠᱤ ᱪᱮᱫ ᱤᱧ ᱢᱮᱱᱟ, ᱞᱮᱴᱮ ᱧᱚᱜ ᱜᱮᱭᱟ ᱠᱚ ᱟᱹᱰᱤ ᱟᱸᱴ ᱜᱮ ᱟᱨᱠᱤ᱾ ᱡᱚᱠᱷᱚᱱ ᱢᱟᱱᱮ ᱛᱮᱞᱟ ᱦᱚᱪᱚ ᱠᱚ ᱛᱷᱚᱲᱟ ᱰᱷᱮᱨ ᱧᱚᱜ, ᱛᱷᱚᱲᱟ ᱚᱱᱟ ᱤᱭᱟᱹᱛᱮ ᱛᱷᱚᱲᱟ ᱮᱱᱟᱱ ᱠᱚ ᱦᱤᱡᱩᱜ ᱠᱟᱱᱟ ᱠᱚ, ᱪᱟᱞᱟᱜ ᱠᱟᱱᱟ ᱠᱚ, ᱢᱤᱫᱴᱮᱡ ᱦᱤᱡᱩᱜ ᱠᱟᱱ ᱠᱷᱟᱡ ᱢᱤᱫᱴᱮᱡ ᱪᱟᱞᱟᱜ ᱠᱟᱱᱟ, ᱢᱤᱫ ᱦᱚᱲ ᱦᱤᱡᱩᱜ ᱠᱟᱱ ᱠᱷᱟᱡ ᱢᱤᱫᱴᱮᱡ ᱪᱟᱞᱟᱜ ᱠᱟᱱᱟ, ᱚᱱᱟ ᱠᱷᱟᱹᱛᱤᱨ ᱛᱷᱚᱲᱟ ᱞᱮᱴ ᱧᱚᱜ ᱮᱱᱟ᱾ ᱛᱚ ᱴᱷᱤᱠ ᱜᱮᱭᱟ, ᱦᱚᱸᱜᱼᱚᱭ ᱵᱚᱱ ᱪᱟᱞᱟᱜ ᱠᱟᱱᱟ, ᱵᱚᱱ ᱧᱮᱞ ᱮᱫᱟ ᱠᱟᱹᱢᱤ ᱦᱚᱸ ᱯᱩᱨᱟᱹᱣ ᱦᱩᱭᱩᱜ ᱠᱟᱱᱟ ᱡᱟᱦᱟᱸ ᱞᱮᱠᱟᱛᱮ᱾ ᱛᱚ ᱟᱹᱰᱤ ᱪᱮᱫ ᱤᱧ ᱢᱮᱱᱟ, ᱛᱮᱦᱮᱧ ᱫᱚ ᱢᱮᱱ ᱫᱚ ᱪᱮᱫ ᱦᱚᱸ ᱵᱟᱹᱱᱩᱜᱼᱟ᱾ ᱛᱚ ᱧᱮᱞ ᱛᱮ ᱞᱟᱦᱟ ᱥᱮᱫ ᱧᱮᱞ ᱛᱟᱵᱚᱱ ᱯᱮ ᱦᱟᱸᱜ ᱵᱷᱤᱰᱤᱭᱳ, ᱟᱨ ᱡᱩᱫᱤ ᱯᱮ ᱠᱩᱥᱤᱭᱟᱜᱼᱟ ᱪᱮᱱᱮᱞ, ᱞᱟᱭᱤᱠ, ᱥᱟᱵᱥᱠᱨᱟᱭᱤᱵ ᱛᱟᱵᱚᱱ ᱯᱮ ᱪᱮᱱᱮᱞ᱾ ᱪᱚᱞᱚ ᱦᱟᱸᱜ ᱤᱧ ᱩᱫᱩᱜ ᱵᱚᱱᱟ, ᱟᱨ ᱵᱷᱤᱰᱤᱭᱳ ᱯᱨᱚᱛᱷᱚᱢ ᱠᱷᱚᱱ ᱞᱟᱦᱟ ᱫᱷᱟᱹᱨᱤᱡ ᱧᱮᱞ ᱛᱟᱵᱚᱱ ᱯᱮ, ᱧᱮᱞ ᱛᱮᱜᱮ ᱛᱟᱦᱮᱱ᱾ ᱟᱞᱮ ᱥᱮᱫ ᱫᱚ᱾ ᱟᱵᱚ ᱵᱚᱱ ᱵᱟᱲᱟᱭ ᱜᱮᱭᱟ, ᱯᱷᱟᱥᱴᱮ ᱟᱵᱚ ᱢᱟᱹᱡᱷᱤ ᱯᱟᱨᱟᱱᱤᱠ ᱠᱚ ᱦᱚᱭᱚ ᱞᱟᱦᱟ ᱠᱚᱣᱟ, ᱛᱚ ᱢᱟᱹᱡᱷᱤ ᱯᱟᱨᱟᱱᱤᱠ ᱠᱚ ᱦᱚᱭᱚᱭᱮᱫ ᱠᱚᱣᱟ, ᱛᱚ ᱵᱚᱱ ᱧᱮᱞ ᱫᱟᱲᱮᱭᱟᱜ ᱠᱟᱱᱟ᱾ ᱛᱟᱨᱯᱚᱨ ᱦᱟᱸᱜ ᱞᱟᱦᱟ ᱥᱮᱫ ᱦᱟᱸᱜ ᱵᱷᱤᱰᱤᱭᱳ ᱯᱨᱚᱛᱷᱚᱢ ᱠᱷᱚᱱ ᱞᱟᱥᱴ ᱫᱷᱟᱹᱨᱤᱡ ᱧᱮᱞ ᱛᱟᱵᱚᱱ ᱯᱮ᱾ ᱟᱨ ᱵᱩᱡᱷᱟᱹᱣ ᱟᱵᱚᱱ, ᱵᱟᱵᱚᱱ ᱧᱮᱞ ᱞᱮᱠᱷᱟᱡ ᱫᱚ ᱵᱟᱵᱚᱱ ᱵᱩᱡᱷᱟᱹᱣᱟ᱾ ᱛᱚ ᱱᱚᱣᱟ ᱢᱚᱬᱮ ᱦᱚᱲ ᱢᱟᱹᱡᱷᱤ ᱢᱚᱬᱮ ᱦᱚᱲ ᱠᱚ ᱦᱚᱭᱚ ᱞᱟᱦᱟᱭᱮᱫ ᱠᱚᱣᱟ᱾ ᱛᱚ ᱵᱚᱱ ᱧᱮᱞ ᱫᱟᱲᱮᱭᱟᱜ ᱠᱟᱱᱟ, ᱧᱮᱞ ᱛᱟᱵᱚᱱ ᱯᱮ ᱟᱨ ᱞᱟᱭᱤᱠ ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱚᱱᱟ ᱪᱮᱱᱮᱞ᱾ ᱦᱚᱭ ᱜᱮ ᱦᱩᱭᱩᱜᱼᱟ᱾ ᱦᱚᱭ ᱡᱮᱴᱮ ᱠᱳᱨᱳᱱᱟ, ᱡᱮᱢᱚᱱ ᱦᱚᱭ ᱥᱩᱨᱩ᱾ ঝগড়াটা কে করছে? এই বাবাই করছে। আমি করি নাই। বাবাই ঝগড়া করছে, বাবা বলা আমি কথা বলেছি, আমি এর সঙ্গে কথা বলবো, ও ᱤᱧ ᱡᱚᱴᱮᱫ ᱟᱭ ᱠᱟᱱᱟ, ᱱᱩᱭ ᱯᱟᱨᱚᱢ ᱠᱟᱱᱟ᱾ ᱢᱟ ᱛᱮ ᱟᱢ ᱫᱚ ᱡᱚᱴᱮᱫ ᱟᱭ᱾ ᱩᱠᱟᱹ ᱠᱮᱫᱟᱢ ᱵᱟᱹᱵᱩ, ᱩᱠᱟᱹ ᱠᱮᱫᱟᱢ? ᱦᱮᱸ, ᱩᱠᱟᱹ ᱠᱮᱫᱟᱢ᱾ ᱵᱟᱝ᱾ ᱛᱮᱦᱮᱧ ᱞᱮ ᱤᱫᱤᱭᱮᱫ ᱢᱮᱭᱟ ᱢᱮᱱᱠᱷᱟᱱ, ᱫᱟᱨᱮ ᱞᱮᱠᱟᱞᱮ ᱱᱚᱣᱟ ᱞᱮ ᱟᱹᱜᱩ ᱠᱟᱜ ᱢᱮᱱᱠᱷᱟᱱ, ᱫᱟᱜ ᱨᱮᱢ ᱛᱟᱦᱮᱸ ᱠᱟᱱᱟ, ᱚᱠᱟᱨᱮᱢ ᱛᱟᱦᱮᱸ ᱠᱟᱱᱟ, ᱜᱟᱝᱜᱟ ᱨᱮ ᱛᱟᱦᱮᱸ ᱨᱮ᱾ ᱛᱮᱦᱮᱧ ᱞᱮ ᱱᱚᱣᱟ ᱞᱮ ᱟᱹᱜᱩ ᱥᱮᱴᱮᱨᱮᱫ ᱢᱮᱭᱟ, ᱫᱮᱞᱟ᱾ ᱚᱸᱰᱮ ᱜᱮ ᱟᱹᱵᱩᱠ ᱠᱚᱢ, ᱚᱸᱰᱮ ᱜᱮ, ᱚᱸᱰᱮ ᱜᱮ᱾ ᱟᱹᱵᱩᱠ ᱠᱚᱢ, ᱟᱹᱵᱩᱠ ᱠᱚᱢ᱾ ᱵᱟᱝ ᱥᱟᱯᱷᱟ ᱨᱮᱦᱚᱸ ᱟᱹᱨᱩᱵᱚᱜ᱾ ᱦᱮᱸ, ᱵᱮᱥ᱾ ᱟᱨ ᱢᱤᱫ ᱫᱚᱢ᱾ ᱯᱮ ᱫᱚᱢ᱾ ᱯᱮ ᱫᱚᱢ ᱦᱤᱡᱩᱜ ᱦᱩᱭᱩᱜᱼᱟ᱾ ᱯᱮ ᱫᱚᱢ᱾ ᱱᱚᱜᱼᱚᱭ ᱡᱟᱦᱟᱸᱭ ᱠᱚᱯᱮ ᱟᱵᱟᱨ ᱥᱮ ᱱᱚᱜᱼᱚᱭ ᱞᱟᱦᱟᱣ ᱟᱠᱟᱱ ᱥᱟᱹᱛᱤ ᱨᱮ ᱦᱮᱱᱟᱜ ᱯᱮᱭᱟ ᱢᱮᱱ ᱞᱮᱠᱷᱟᱱ ᱢᱮᱱ, ᱛᱮᱦᱮᱧ ᱠᱷᱚᱱ ᱡᱮᱱᱚ ᱱᱟᱯᱟᱭ ᱵᱟᱲᱟ ᱜᱮ ᱟᱯᱮ ᱜᱚᱵᱚᱞ ᱨᱮᱜᱮ ᱛᱟᱦᱮᱸᱭᱮᱱᱟ, ᱢᱮᱱᱠᱷᱟᱱ ᱱᱚᱜᱼᱚᱭ ᱫᱟᱨᱮ ᱵᱩᱴᱟᱹ ᱨᱮ ᱵᱟᱭ ᱟᱞᱮ ᱜᱚᱞᱟ ᱵᱟᱠᱷᱮᱲ ᱛᱟᱞᱮ, ᱵᱤᱱᱛᱤ ᱛᱟᱞᱮ, ᱢᱮᱱ ᱛᱮᱦᱮᱧ ᱠᱷᱚᱱ ᱡᱮᱱᱚ ᱟᱨ ᱢᱤᱫ ᱫᱚᱢ᱾ ᱟᱨ ᱢᱤᱫ ᱫᱚᱢ᱾ ᱡᱚᱦᱟᱨ, ᱡᱚᱦᱟᱨ ᱢᱮᱱᱛᱮ ᱱᱚᱜᱼᱚᱭ ᱟᱵᱟᱨ ᱥᱮ ᱡᱟᱦᱟᱸᱭ ᱠᱚ ᱢᱮᱱᱟᱜ ᱯᱮᱭᱟ, ᱱᱚᱜᱼᱚᱭ ᱛᱟᱨᱟ ᱦᱮᱸ, ᱟᱹᱨᱩᱵᱚᱜ᱾ ᱢᱟ, ᱟᱪᱪᱷᱟ, ᱦᱟᱯᱳᱭ᱾ ᱱᱤᱛᱚᱜ ᱫᱚ ᱦᱟᱹᱱᱤᱴᱟᱜ᱾ ᱦᱮᱸ᱾ ᱦᱮᱸ, ᱤᱱᱟᱹ ᱜᱮ ᱵᱟᱠᱷᱮᱬ ᱫᱚ᱾ ᱦᱮᱸ, ᱤᱱᱟᱹ ᱜᱮ ᱵᱟᱠᱷᱮᱬ᱾ ᱚᱱᱟ ᱢᱮᱥᱟᱞ ᱢᱮ, ᱚᱱᱟ ᱢᱟ᱾ ᱠᱟᱹᱴᱤᱡ ᱢᱮᱥᱟᱞ ᱢᱮ᱾ ᱢᱤᱫ ᱴᱷᱮᱡ ᱯᱮ ᱫᱩᱲᱩᱵ ᱞᱮᱱᱠᱷᱟᱱ ᱢᱤᱫ ᱥᱚᱸᱜᱮ ᱛᱮᱜᱮ ᱦᱩᱭ ᱠᱚᱜᱼᱟ᱾ ᱦᱮᱸ, ᱢᱤᱫ ᱫᱷᱟᱣ ᱛᱮᱜᱮ ᱦᱩᱭ ᱠᱚᱜᱼᱟ᱾ ᱢᱤᱫ ᱫᱟᱱ ᱛᱮᱜᱮ ᱥᱟᱱᱟᱢ ᱠᱚ ᱠᱷᱩᱲᱩ ᱞᱮᱱᱠᱷᱟᱱ ᱢᱤᱫ ᱥᱚᱸᱜᱮ ᱛᱮᱜᱮ ᱦᱩᱭ ᱠᱚᱜᱼᱟ, ᱢᱤᱫ ᱵᱟᱠᱷᱮᱬ ᱛᱮᱜᱮ ᱦᱩᱭ ᱠᱚᱜᱼᱟ᱾ ᱥᱟᱱᱟᱢ ᱜᱮ ᱫᱩᱲᱩᱵ ᱯᱮ ᱢᱤᱫ ᱵᱟᱠᱷᱮᱬ ᱛᱮᱜᱮ᱾ ᱦᱮᱸ, ᱢᱟ, ᱢᱟ, ᱫᱩᱲᱩᱵ ᱯᱮ, ᱫᱩᱲᱩᱵ ᱯᱮ᱾ ᱢᱤᱫ ᱵᱟᱠᱷᱮᱬ ᱛᱮᱜᱮ᱾ ᱦᱟᱹᱱᱤ ᱵᱚ ᱞᱟᱦᱟ ᱠᱮᱫᱮ ᱛᱚ, ᱦᱮᱸ᱾ ᱩᱱᱤ ᱞᱟᱹᱴᱩ ᱦᱚᱲ ᱠᱟᱱᱟᱭ᱾ ᱦᱮᱸ, ᱥᱟᱱᱟᱢ ᱢᱤᱫ ᱵᱟᱠᱷᱮᱬ ᱛᱮᱜᱮ ᱦᱩᱭ ᱠᱚᱜᱼᱟ᱾ ᱥᱟᱱᱟᱢ ᱦᱚᱲ ᱛᱷᱚᱲᱟ, ᱛᱷᱚᱲᱟ᱾ ᱯᱮ ᱫᱚᱢ ᱯᱮ ᱤᱭᱟᱹᱭᱟ, ᱦᱮᱸ? ᱦᱮᱸ᱾ ᱯᱮ ᱫᱚᱢ ᱠᱟᱛᱮ᱾ ᱛᱟᱦᱞᱮ ᱤᱱᱟᱹ ᱵᱟᱠᱷᱮᱬ ᱨᱮᱜᱮ ᱦᱩᱭᱩᱜᱼᱟ᱾ ᱦᱮᱸ᱾ ᱡᱚᱛᱚ ᱦᱚᱲ ᱯᱮ ᱞᱟᱦᱟᱭᱟ᱾ ᱱᱚᱜᱼᱚ ᱱᱚᱰᱮ ᱜᱮ, ᱱᱚᱣᱟ ᱯᱮ ᱫᱚᱢ ᱠᱟᱛᱮ᱾ ᱛᱷᱚᱲᱟ ᱛᱷᱚᱲᱟ ᱯᱮ ᱫᱚᱢ ᱠᱟᱛᱮ ᱯᱮ ᱦᱤᱲᱤᱧᱟ᱾ ᱡᱚᱦᱟᱨ, ᱡᱚᱦᱟᱨ, ᱡᱟᱦᱟᱸ ᱨᱮᱢ ᱥᱮᱴᱮᱨ ᱮᱱᱟ ᱢᱮᱱᱠᱷᱟᱱ ᱚᱲᱟᱜ ᱛᱮᱞᱮ ᱤᱫᱤᱭᱮᱫ ᱢᱮᱭᱟ, ᱛᱩᱞ ᱠᱟᱛᱮ ᱛᱤᱭᱳᱜ ᱠᱟᱛᱮ ᱛᱤᱦᱤᱧ ᱠᱷᱚᱡ ᱠᱷᱩᱱᱴᱤ ᱞᱮᱠᱟᱞᱮ ᱵᱤᱫ ᱢᱮᱭᱟ ᱢᱮᱱᱠᱷᱟᱱ ᱛᱤᱦᱤᱧ ᱡᱮᱱᱚ ᱦᱟᱣᱟ ᱠᱚ ᱵᱟᱛᱟᱥ ᱠᱚ ᱜᱤᱫᱽᱨᱟᱹ ᱠᱚ ᱯᱤᱫᱽᱨᱟᱹ ᱠᱚ ᱞᱟᱹᱛᱤ ᱠᱚ ᱯᱩᱛᱤ ᱠᱚ ᱜᱩᱛᱤ ᱠᱚ ᱠᱟᱹᱲᱢᱤ ᱠᱚ ᱡᱮᱱᱚ ᱟᱞᱚ ᱡᱮᱱᱚ ᱦᱟᱣᱟ ᱵᱟᱛᱟᱥ ᱟᱞᱚ ᱡᱮᱱᱚ᱾ ᱟᱨᱦᱚᱸ ᱚᱱᱠᱟ ᱜᱮ᱾ ᱛᱷᱚᱲᱟ ᱛᱷᱚᱲᱟ᱾ ᱯᱮ ᱫᱚᱢ ᱠᱟᱛᱮ᱾ ᱛᱷᱚᱲᱟ ᱛᱷᱚᱲᱟ ᱯᱮ ᱛᱷᱚᱲᱟ ᱛᱷᱚᱲᱟ, ᱟᱭᱢᱟ ᱫᱚ ᱵᱟᱝ, ᱠᱟᱹᱴᱤᱡ ᱠᱟᱹᱴᱤᱡ᱾ ᱟᱞᱚᱢ ᱪᱟᱵᱟᱭᱟ, ᱵᱚᱦᱚᱜ ᱨᱮ ᱫᱮᱡᱚᱜ ᱛᱮ᱾ ᱛᱚᱵᱮ ᱞᱟᱦᱟ ᱨᱮ ᱞᱟᱹᱴᱩ ᱨᱮᱢ ᱛᱟᱦᱮᱸ ᱠᱟᱱᱟ ᱢᱮᱱᱠᱷᱟᱱ, ᱡᱟᱦᱟᱸ ᱨᱮᱢ ᱛᱟᱦᱮᱸ ᱠᱟᱱᱟ ᱢᱮᱱᱠᱷᱟᱱ, ᱫᱟᱱᱟᱢ ᱛᱟᱞᱮ ᱮᱢᱟᱢ ᱠᱟᱱᱟ ᱢᱮᱱᱠᱷᱟᱱ, ᱪᱟᱞᱟᱢ ᱠᱟᱱᱟ ᱢᱮᱱᱠᱷᱟᱱ, ᱢᱮᱱ ᱦᱟᱥᱟ ᱠᱚ, ᱤᱭᱟᱹ ᱠᱚ ᱢᱮᱱᱠᱷᱟᱱ ᱱᱟᱲᱠᱟ ᱠᱟᱛᱮ ᱩᱢ ᱠᱟᱛᱮ ᱞᱮ ᱤᱫᱤᱭᱮᱫ ᱢᱮᱭᱟ, ᱢᱮᱱᱠᱷᱟᱱ ᱛᱤᱦᱤᱧ ᱠᱚ ᱡᱮᱱᱚ ᱜᱤᱫᱟᱹᱨ ᱠᱚ ᱯᱤᱫᱟᱹᱨ ᱠᱚ ᱞᱩᱛᱤ ᱠᱚ ᱜᱩᱛᱤ ᱠᱚ ᱡᱮᱱᱚ ᱜᱤᱫᱟᱹᱨ ᱠᱚ ᱯᱤᱫᱟᱹᱨ ᱠᱚ ᱞᱩᱛᱤ ᱠᱚ ᱜᱩᱛᱤ ᱠᱚ ᱢᱤᱦᱩ ᱠᱚ ᱢᱮᱨᱚᱢ ᱠᱚ ᱡᱮᱱᱚ ᱟᱞᱚ ᱡᱮᱱᱚ ᱛᱟᱱᱟ ᱛᱟᱨᱟ ᱟᱞᱚ ᱟᱨ ᱢᱤᱫ ᱫᱚ ᱛᱷᱚᱲᱟ ᱜᱟᱱ ᱫᱚ ᱥᱟᱨᱮᱡ ᱠᱟᱜ ᱯᱮ᱾ ᱦᱮᱸ᱾ ᱱᱚᱜᱼᱚᱭ ᱱᱟᱞᱟ ᱵᱟᱠᱷᱮᱲ ᱛᱮᱞᱮ ᱵᱤᱱᱛᱤ ᱞᱮᱫᱟ, ᱟᱞᱮ ᱡᱮᱱᱚ, ᱟᱞᱮ ᱦᱚᱸ ᱡᱮᱱᱚ ᱟᱞᱚ ᱱᱟᱭ ᱱᱟᱯᱟᱭ ᱫᱚᱦᱚ ᱠᱟᱞᱮ ᱢᱮ, ᱟᱢ ᱦᱚᱸ ᱥᱚᱸᱜᱮ ᱨᱮ ᱥᱚᱴᱮ ᱨᱮ ᱟᱞᱮ ᱞᱮ ᱵᱟᱠᱷᱮᱲᱟᱢ ᱠᱟᱱᱟ, ᱞᱮ ᱛᱤᱭᱟᱢ ᱠᱟᱱᱟ, ᱱᱚᱣᱟ ᱚᱲᱟᱜ ᱛᱮᱞᱮ ᱤᱫᱤᱭᱮᱫ ᱢᱮᱭᱟ᱾ ᱢᱮᱱ ᱛᱮᱦᱮᱧ ᱠᱚ ᱡᱮᱱᱚ ᱟᱞᱮ ᱚᱲᱟᱜ ᱩᱢᱩᱞ ᱱᱟᱭ ᱵᱟᱲᱮ ᱱᱟᱯᱟᱭ ᱵᱟᱲᱮ ᱜᱮ ᱫᱚᱦᱚ ᱠᱟᱞᱮ ᱢᱮ᱾ ᱱᱤᱛᱚᱜ ᱫᱟᱹᱛᱟᱹᱱᱤ ᱥᱟᱵ ᱛᱟᱵᱚᱱ᱾ ᱱᱟᱥᱮᱭᱟᱜ ᱡᱚᱜ ᱡᱚᱝ᱾ ᱦᱟᱯᱲᱟᱢ ᱫᱟᱹᱛᱟᱹᱱᱤ ᱞᱮᱱ ᱠᱚ᱾ ᱱᱟᱥᱮᱭᱟᱜ ᱵᱟᱨ ᱫᱷᱟᱣ ᱜᱮᱨ ᱯᱮ ᱟᱨ ᱵᱟᱥ ᱦᱟᱛᱟᱨ ᱯᱮ ᱵᱟᱥ᱾ ᱦᱟᱱᱛᱮ ᱱᱟᱛᱮ ᱟᱹᱪᱩᱨ ᱯᱮ ᱢᱟ᱾ ᱵᱟᱥ ᱤᱱᱟᱹ ᱛᱮᱜᱮ ᱦᱩᱭᱩᱜᱼᱟ᱾ ᱟᱨ ᱜᱮᱨ ᱯᱟᱲᱟᱜ ᱜᱚᱫ ᱯᱮ, ᱢᱤᱫ ᱫᱚᱢ ᱯᱮ ᱠᱷᱟᱭᱚ ᱠᱟᱛᱮ᱾ ᱚᱱᱟ ᱢᱟ ᱫᱤᱥᱟᱹ ᱵᱟᱝ ᱛᱟᱦᱮᱱᱟ, ᱚᱱᱟ ᱛᱮᱜᱮ 5 ᱢᱤᱱᱤᱴ ᱫᱟᱜ ᱯᱮ᱾ ᱵᱟᱥ ᱤᱱᱟᱹ ᱜᱮ᱾ ᱦᱮᱸ᱾ ᱚᱸᱰᱮ ᱵᱷᱚᱨᱟᱣ ᱢᱮ᱾ ᱱᱚᱰᱮ ᱫᱟᱜ᱾ ᱦᱟᱛᱟᱨ ᱞᱮᱱ ᱜᱮᱠᱚ᱾ ᱦᱮᱸ, ᱦᱟᱛᱟᱨ ᱞᱮᱱ ᱩᱱᱤ ᱫᱚ᱾ ᱦᱮᱸ, ᱭᱟ, ᱩᱱᱤ ᱫᱚ ᱦᱟᱛᱟᱨ ᱮᱱᱟ᱾ ᱦᱳᱭ, ᱦᱳᱭ, ᱦᱮᱸ, ᱦᱮᱸ᱾ ᱵᱟᱥ᱾ ᱦᱳᱭ, ᱚᱱᱠᱟ ᱜᱮ ᱡᱚᱛᱚ ᱦᱚᱲ ᱚᱸᱰᱮ ᱜᱮ ᱫᱚᱦᱚᱭ ᱯᱮ᱾ ᱦᱮᱸ, ᱚᱸᱰᱮ ᱜᱮ ᱫᱚᱦᱚᱭ ᱯᱮ᱾ ᱤᱭᱟᱹ, ᱯᱮ ᱫᱚᱢ ᱠᱟᱛᱮ ᱦᱟᱥᱟ ᱵᱚᱦᱚᱜ ᱨᱮ ᱡᱚᱫ ᱡᱚᱝ ᱯᱮ᱾ ᱱᱟᱥᱮ, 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 ᱱᱟᱥᱮ᱾ ᱞᱮᱸᱜᱟ ᱛᱤ ᱨᱮ᱾ ᱱᱟᱥᱮ, ᱱᱟᱥᱮ, ᱱᱟᱥᱮ᱾ ᱞᱮᱸᱜᱟ ᱛᱤ ᱥᱮᱫ᱾ ᱦᱮᱸ, ᱦᱮᱸ, ᱢᱟ, ᱯᱮ ᱫᱚᱢ ᱠᱟᱛᱮ᱾ ᱟᱯᱮ ᱵᱚᱦᱚᱜ ᱨᱮ ᱡᱚᱫ ᱡᱚᱝ ᱞᱮᱱᱠᱷᱟᱱ ᱯᱮ ᱫᱚᱢ᱾ ᱦᱮᱸ, ᱦᱮᱸ᱾ ᱯᱮ ᱫᱚᱢ ᱠᱟᱛᱮ ᱡᱚᱫ ᱡᱚᱝ᱾ ᱥᱟᱱᱟᱢ ᱦᱚᱲ᱾ ᱚᱱᱟ ᱫᱚ ᱦᱟᱞᱟᱝ ᱢᱮ᱾ ᱦᱟᱯᱞᱟᱹ, ᱦᱟᱯᱞᱟᱹ, ᱜᱚᱪᱚ ᱦᱩᱭᱩᱜ ᱠᱟᱱᱟ ᱦᱟᱸᱜ᱾ ᱦᱳᱭ, ᱯᱮ ᱫᱚᱢ ᱛᱮ ᱦᱩᱭᱮᱱ ᱛᱟᱯᱮ? ᱱᱚᱣᱟ ᱠᱚ ᱴᱷᱮᱞᱟ ᱯᱮ ᱪᱮ? ᱴᱷᱮᱞᱟ ᱠᱚᱨᱮ ᱥᱟᱱᱟᱢ ᱦᱚᱲ᱾ ᱡᱚᱛᱚ᱾ ᱦᱮᱸ, ᱢᱟ, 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 ᱯᱚᱴᱚᱢ ᱯᱮ᱾ ᱦᱮᱸ, ᱛᱟᱦᱮᱸ ᱠᱚ᱾ ᱟᱫᱚ ᱫᱚ ᱥᱟᱯᱷᱟ ᱠᱚ᱾ ᱟᱨ ᱩᱱᱤ ᱯᱚᱴᱚᱢ ᱛᱮ ᱢᱮ᱾ ᱩᱱᱤ ᱫᱚ ᱰᱟᱹᱵᱽᱨᱟᱹ ᱠᱚ ᱛᱚ ᱨᱟᱠᱟᱵ ᱛᱤᱭᱟ ᱠᱚ ᱛᱚ᱾ ᱦᱟᱯᱞᱟ᱾ ᱦᱟᱯᱮ, ᱦᱟᱯᱮ᱾ ᱰᱟᱹᱵᱽᱨᱟᱹ ᱞᱮᱱ ᱜᱮᱠᱚ᱾ ᱰᱟᱹᱵᱽᱨᱟᱹ ᱞᱮᱱ ᱜᱮᱠᱚ᱾ ᱰᱟᱹᱵᱽᱨᱟᱹ ᱞᱮᱱ ᱜᱮᱠᱚ᱾ ᱨᱟᱠᱟᱵ ᱞᱮᱱ ᱜᱮᱠᱚ᱾ ᱚ, ᱥᱩᱱᱩᱢ ᱭᱟ ᱵᱷᱩᱜᱟᱹᱜ ᱯᱟᱲᱟᱜ ᱵᱟᱲᱟ ᱞᱮᱱ ᱜᱮᱠᱚ᱾ ᱥᱩᱱᱩᱢ ᱫᱚ ᱡᱟᱦᱟᱸᱭ ᱚᱡᱚᱜ ᱠᱷᱟᱡ ᱠᱚ ᱚᱡᱚᱜ ᱠᱟᱜ, ᱜᱤᱰᱤ ᱠᱟᱜ ᱦᱩᱭᱩᱜᱼᱟ᱾ ᱩᱱᱠᱩ ᱛᱟᱭᱚᱢ ᱛᱮ ᱡᱟᱦᱟᱸᱭ ᱠᱚ ᱛᱟᱦᱮᱱ ᱠᱷᱟᱡ᱾ ᱫᱟᱜ ᱠᱷᱚᱱ ᱞᱮ ᱨᱟᱠᱟᱵ᱾ ᱯᱟᱱᱛᱤ ᱛᱮ ᱛᱤᱸᱜᱩᱱ, ᱯᱟᱱᱛᱤ ᱛᱮ᱾ ᱫᱟᱜ ᱨᱮᱜᱮ ᱯᱮ ᱛᱟᱦᱮᱱᱟ᱾ ᱫᱟᱜ ᱨᱮᱜᱮ᱾ ᱦᱟᱹᱠᱩ ᱵᱟᱵᱟ᱾ ᱵᱟᱝ, ᱵᱟᱝ, ᱵᱟᱝ᱾ ᱚᱨ ᱨᱟᱠᱟᱵᱮᱢ, ᱛᱟᱦᱞᱮ ᱩᱱᱠᱩ ᱠᱚ ᱨᱟᱠᱟᱵ᱾ ᱛᱚᱵᱮ ᱱᱮ᱾ ᱦᱮᱸ᱾ ᱟᱨ ᱡᱩᱨᱩᱜ ᱠᱟᱱᱟ ᱭᱟ᱾ ᱛᱚ ᱢᱟ ᱫᱤᱥᱚᱢ ᱦᱚᱲ ᱴᱷᱮᱱ, ᱱᱤᱛᱚᱜ ᱫᱚ ᱱᱚᱣᱟ ᱵᱟᱵᱟ ᱞᱮ ᱵᱤᱫᱟᱹᱭ ᱤᱫᱤ ᱠᱟᱱᱟ᱾ ᱛᱚ ᱥᱩᱱᱩᱢ ᱥᱟᱥᱟᱝ ᱦᱩᱭᱩᱜ ᱠᱟᱱᱟ᱾ ᱟᱨ ᱡᱚᱛᱚ ᱵᱷᱤᱰᱤᱭᱳ ᱫᱚ ᱦᱟᱸᱜ ᱵᱟᱹᱧ ᱩᱫᱩᱜ ᱫᱟᱲᱮᱭᱟᱫᱟ, ᱞᱟᱹᱴᱩ ᱵᱟᱠᱷᱨᱟ ᱛᱮ, ᱢᱟᱱᱮ ᱵᱷᱤᱰᱤᱭᱳ ᱞᱟᱹᱴᱩᱜᱼᱟ ᱚᱱᱟ ᱤᱭᱟᱹᱛᱮ᱾ ᱟᱫᱚ ᱡᱮᱴᱩᱠᱩ ᱥᱚᱢᱵᱷᱚᱵ ᱤᱧ ᱫᱟᱲᱮ ᱠᱟᱜᱼᱟ ᱠᱚᱢᱮᱨ ᱢᱚᱫᱽᱫᱷᱮ ᱩᱫᱩᱜ ᱥᱚᱫᱚᱨ ᱠᱟᱜ ᱵᱚᱱᱟ ᱫᱤᱥᱚᱢ ᱦᱚᱲ ᱴᱷᱮᱱ᱾ ᱟᱨ ᱯᱨᱚᱛᱷᱚᱢ ᱠᱷᱚᱡ ᱞᱟᱥᱴ ᱫᱷᱟᱹᱨᱤᱡ ᱱᱚᱣᱟ ᱡᱟᱦᱟᱸ ᱵᱷᱤᱰᱤᱭᱳ ᱯᱮ ᱧᱮᱞ ᱠᱟᱜᱼᱟ, ᱩᱱᱠᱩ ᱴᱷᱮᱱ ᱟᱹᱰᱤ ᱟᱹᱰᱤ ᱥᱟᱨᱦᱟᱣ ᱫᱤᱥᱚᱢ ᱦᱚᱲ ᱴᱷᱮᱱ᱾ ᱟᱨ ᱱᱚᱜᱼᱚᱭ ᱱᱤᱛᱚᱜ ᱦᱟᱸᱜ ᱞᱟᱥᱴ ᱥᱮᱫ ᱪᱟᱞᱟᱜ ᱠᱟᱱᱟ᱾ ᱟᱫᱚ ᱱᱚᱣᱟ ᱜᱮ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸᱭ ᱜᱮ ᱱᱚᱝᱠᱟ ᱟᱵᱚ ᱵᱚᱱ ᱵᱟᱠᱷᱨᱟ ᱵᱚᱱ ᱮᱢᱟ ᱠᱚᱣᱟ, ᱜᱚᱴᱟ ᱫᱤᱥᱚᱢ ᱟᱹᱛᱩ ᱦᱚᱲ ᱥᱮ ᱟᱹᱛᱩ ᱦᱚᱲ ᱡᱚᱛᱚ ᱥᱚᱦᱚᱡᱳᱜᱤᱛᱟ ᱞᱟᱹᱜᱤᱫ ᱦᱤᱡᱩᱜ ᱛᱟᱵᱚᱱ ᱯᱮ᱾ ᱟᱨ ᱟᱵᱚᱨᱮᱱ ᱢᱟᱹᱭ ᱵᱤᱴᱤ ᱛᱟᱠᱚ, ᱵᱟᱹᱵᱩ ᱛᱟᱠᱚ ᱡᱚᱛᱚ ᱵᱚᱱ ᱧᱮᱞ ᱥᱮᱬᱟ ᱦᱚᱪᱚ ᱠᱚᱣᱟ᱾ ᱟᱫᱚ ᱱᱮᱛᱟᱨ ᱟᱹᱰᱤ ᱧᱮᱞᱚᱜ ᱠᱟᱱᱟ, ᱟᱹᱰᱤ ᱠᱚᱢ ᱜᱮ ᱱᱤᱡᱮᱨ ᱯᱚᱨᱤᱵᱟᱨ ᱪᱷᱟᱲᱟ ᱮᱴᱟᱜ, ᱟᱨ ᱢᱟᱹᱡᱷᱤ, ᱡᱟᱦᱟᱸᱭ ᱢᱚᱬᱮ ᱦᱚᱲ ᱪᱷᱟᱲᱟ ᱟᱫᱟᱨᱥ ᱵᱟᱠᱚ ᱦᱤᱡᱩᱜ ᱠᱟᱱᱟ ᱥᱮ ᱚᱸᱰᱮ ᱵᱟᱠᱚ ᱧᱮᱞ ᱪᱮᱫ ᱫᱟ᱾ ᱛᱚ ᱱᱚᱣᱟ ᱜᱮ ᱤᱧᱟᱹᱜ ᱵᱟᱨᱛᱟ ᱫᱚ ᱦᱩᱭᱩᱜ ᱠᱟᱱᱟ, ᱡᱟᱦᱟᱸᱭᱟᱜ ᱜᱮ ᱡᱟᱦᱟᱸᱭ ᱢᱤᱫ ᱜᱷᱟᱹᱲᱤ ᱴᱟᱭᱤᱢ ᱮᱢ ᱠᱟᱛᱮ ᱚᱸᱰᱮ ᱵᱚᱱ ᱪᱟᱞᱟᱜᱼᱟ ᱟᱨ ᱪᱮᱫ ᱪᱮᱫ ᱵᱚᱱ ᱧᱮᱞ ᱪᱮᱫ ᱞᱮᱠᱷᱟᱡ ᱟᱹᱰᱤ ᱜᱮ ᱵᱷᱟᱜᱤᱜᱼᱟ᱾ ᱛᱚ ᱥᱚᱢᱟᱡᱽ ᱦᱚᱸ ᱞᱟᱦᱟ ᱥᱮᱫ ᱪᱟᱞᱟᱜ ᱛᱟᱵᱚᱱᱟ ᱟᱨ ᱯᱩᱨᱠᱷᱟᱹ ᱠᱷᱚᱡ ᱯᱩᱨᱠᱷᱟᱹ ᱫᱷᱟᱹᱨᱤᱡ ᱦᱚᱸ ᱪᱟᱞᱟᱜ ᱛᱟᱵᱚᱱᱟ᱾ ᱛᱚ ᱟᱵᱚ ᱱᱮᱛᱟᱨ ᱠᱚ ᱵᱚᱱ ᱧᱮᱞᱮᱫ ᱠᱟᱱ ᱜᱮᱭᱟ, ᱱᱮᱛᱟᱨ ᱠᱚ ᱤᱭᱟᱝ ᱠᱚᱲᱟ ᱚᱱᱟ ᱡᱟᱭᱜᱟ ᱨᱮ ᱵᱟᱝ ᱛᱟᱦᱮᱱ ᱠᱟᱛᱮ ᱮᱴᱟᱜ ᱨᱮ, ᱮᱴᱟᱜ ᱥᱮᱫ ᱥᱮ ᱮᱴᱟᱜ ᱠᱷᱟᱨᱟᱯ ᱥᱮᱫ ᱠᱚ ᱪᱟᱞᱟᱜ ᱠᱟᱱ ᱛᱟᱵᱚᱱᱟ᱾ ᱚᱱᱟᱜᱤᱧ ᱢᱮᱱᱟ, ᱡᱚᱠᱷᱚᱱ ᱱᱚᱝᱠᱟᱱ ᱥᱚᱢᱚᱭ ᱦᱤᱡᱩᱜᱼᱟ, ᱡᱚᱛᱚ ᱦᱚᱲ ᱜᱮ ᱟᱹᱛᱩ ᱨᱮ ᱢᱤᱞᱟᱹᱣ ᱠᱟᱛᱮ ᱢᱤᱫ ᱜᱷᱟᱹᱲᱤ ᱴᱟᱭᱤᱢ ᱵᱚᱱ ᱮᱢᱟ ᱟᱨ ᱚᱱᱟ ᱠᱚ ᱪᱮᱫ ᱞᱮᱠᱟ ᱟᱵᱚᱣᱟᱜ ᱟᱹᱨᱤᱪᱟᱹᱞᱤ ᱵᱚᱱ ᱥᱟᱵ ᱨᱟᱠᱟᱵᱟ, ᱞᱟᱦᱟ ᱥᱮᱫ ᱵᱚᱱ ᱤᱫᱤᱭᱟ᱾ ᱟᱨ ᱱᱚᱣᱟ ᱠᱚ ᱢᱮᱱ ᱠᱟᱛᱮ ᱜᱮ ᱫᱤᱥᱚᱢ ᱦᱚᱲ ᱡᱚᱛᱚ ᱜᱮ ᱡᱚᱦᱟᱨ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫ᱾